ᱥᱟᱹᱨᱤ ᱫᱷᱚᱨᱚᱢ, ᱥᱟᱹᱨᱤ ᱫᱷᱚᱨᱚᱢ ᱠᱟᱛᱮ ᱥᱟᱱᱛᱟᱲ ᱦᱚᱸᱢ ᱜᱚᱡ ᱦᱚᱪᱚ ᱠᱚᱣᱟ, ᱚᱱᱟ ᱥᱚᱸᱜᱮ ᱛᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚ, ᱩᱱᱠᱩ ᱦᱚᱸᱢ ᱜᱚᱡ ᱦᱚᱪᱚ ᱠᱚᱣᱟ᱾ ᱠᱚᱢ ᱥᱮ ᱠᱚᱢ ᱟᱹᱫᱤᱵᱟᱹᱥᱤ ᱵᱮᱱᱟᱣ ᱠᱟᱛᱮ ᱫᱚ ᱵᱟᱧᱪᱟᱣ ᱞᱮᱱ ᱢᱮ, ᱛᱟᱨᱯᱚᱨᱮ ᱱᱟ ᱦᱚᱭ ᱟᱢ ᱥᱟᱱᱛᱟᱲ ᱦᱩᱭ ᱠᱟᱛᱮ ᱥᱟᱱᱛᱟᱲᱮᱢ ᱵᱟᱧᱪᱟᱣ ᱠᱚᱣᱟ᱾ ᱢᱟᱲᱟᱝ ᱫᱚ ᱟᱹᱫᱤᱵᱟᱹᱥᱤ ᱵᱟᱧᱪᱟᱣ ᱞᱮᱢ᱾ ᱥᱟᱹᱨᱤ ᱫᱷᱚᱨᱚᱢᱮᱢ ᱚᱞᱚᱜ ᱠᱷᱟᱡ ᱪᱟᱹᱠᱨᱤ ᱵᱟᱢ ᱧᱟᱢᱟ, ᱥᱟᱨᱱᱟ ᱫᱷᱚᱨᱚᱢᱮᱢ ᱚᱞᱚᱜ ᱠᱷᱟᱡ ᱨᱮᱦᱚᱸ ᱪᱟᱹᱠᱨᱤ ᱵᱟᱢ ᱧᱟᱢᱟ᱾ ᱪᱮᱫᱟᱜ ᱤᱧ ᱢᱮᱱᱫᱟ, ᱱᱤᱭᱟᱹ ᱢᱩᱪᱟᱹᱫ ᱫᱷᱟᱹᱨᱤᱡ ᱧᱮᱞ ᱯᱮ ᱱᱤᱭᱟᱹ ᱵᱷᱤᱰᱤᱭᱳ, ᱛᱚᱵᱮ ᱯᱮ ᱵᱩᱡᱷᱟᱹᱣᱟ᱾ ᱱᱚᱣᱟ ᱫᱷᱚᱨᱚᱢ ᱠᱚ ᱞᱟᱹᱜᱤᱫ, ᱟᱹᱫᱤᱵᱟᱹᱥᱤ ᱵᱟᱧᱪᱟᱣ ᱠᱚ ᱞᱟᱹᱜᱤᱫ, ᱱᱚᱣᱟ ᱥᱟᱨᱱᱟ ᱫᱷᱚᱨᱚᱢ ᱞᱟᱹᱜᱤᱫ ᱚᱠᱚᱭᱮᱢ ᱫᱳᱥᱮᱭᱟ? ᱵᱟᱵᱩᱞᱟᱞ ᱢᱟᱨᱰᱤᱢ ᱫᱳᱥᱮᱭᱟ, ᱥᱮ ᱪᱟᱢᱯᱟᱹᱭ ᱥᱚᱨᱮᱱᱮᱢ ᱫᱳᱥᱮᱭᱟ, ᱥᱮ ᱚᱨᱡᱩᱱ ᱢᱩᱱᱰᱟᱢ ᱫᱳᱥᱮᱭᱟ, ᱥᱮ ᱥᱤᱛᱟ ᱥᱚᱨᱮᱱᱮᱢ ᱫᱳᱥᱮᱭᱟ? ᱥᱟᱨᱱᱟ ᱫᱷᱚᱨᱚᱢ ᱞᱟᱹᱜᱤᱫ ᱱᱩᱠᱩ ᱴᱷᱮᱡ ᱵᱟᱢ ᱫᱚᱦᱚᱭ ᱠᱷᱟᱡ ᱠᱟᱛᱷᱟ ᱚᱠᱚᱭ ᱴᱷᱮᱡ ᱮᱢ ᱫᱚᱦᱚᱭᱟ? ᱤᱧ ᱵᱟᱵᱟ ᱴᱷᱮᱡ? ᱟᱢ ᱵᱟᱵᱟ ᱴᱷᱮᱡ? ᱚᱠᱚᱭ ᱴᱷᱮᱡ ᱮᱢ ᱫᱚᱦᱚᱭᱟ? ᱱᱩᱠᱩ ᱜᱮ ᱵᱟᱝ ᱱᱮᱛᱟ, ᱞᱟᱹᱴᱩ ᱞᱟᱹᱴᱩ ᱱᱮᱛᱟ, ᱱᱩᱠᱩ ᱴᱷᱮᱡ ᱜᱮ ᱟᱵᱚ ᱠᱟᱛᱷᱟ ᱵᱚ ᱫᱚᱦᱚᱭᱟ᱾ ᱫᱮᱞᱟ ᱮᱱᱠᱷᱟᱱ ᱢᱟᱲᱟᱝ ᱛᱮ ᱱᱤᱭᱟᱹ ᱵᱷᱤᱰᱤᱭᱳ ᱧᱮᱞ ᱞᱮᱯᱮ, ᱛᱟᱨᱯᱚᱨᱮ ᱱᱟᱦᱟᱜ ᱤᱧᱟᱹᱜ ᱠᱟᱛᱷᱟ ᱯᱮ ᱛᱮᱞᱟᱭᱟ᱾ आदिवासी समाज, उरांव समाज के अगुओं से, गुरुओं से मैं कहना चाहता हूं, इस बार जो टीए बहाली हो रहा है, उसमें एक धर्म सर्टिफिकेट बनाने के लिए ऑप्शन आया है। जब तक आप धर्म सर्टिफिकेट लेके नहीं जाइएगा, आपको वहां पर पार्टिसिपेट नहीं करने दिया जा रहा है। तो मैं आपसे पूछना चाहता हूं, आप लोगों से सलाह लेना चाहता हूं, क्या हम लोग कौन सा धर्म का सर्टिफिकेट बनाएं? हिंदू का बनाएं, ईसाई का बनाएं, मुसलमान का बनाएं, जैन का बनाएं, सिख का बनाएं? क्योंकि उसके अलावा और कोई ऑप्शन नहीं मिल रहा है। तो मैं जितने भी आदिवासी उरांव धर्म के धर्म गुरुओं से कहना चाहता हूं, आप इसमें एक बार हमको सलाह दें, एक विचार रखें कि हम लोग करें तो क्या करें, क्योंकि नौकरी का भी सवाल है, लेकिन हम लोग अलग में आते हैं। अब कैसे करें, कौन सा धर्म का सर्टिफिकेट बनाएं जो कि हम लोग वहां पर पार्टिसिपेट कर सकते हैं? ज्यादा नहीं बोलेंगे, आप लोग समझदार हैं, इसके बारे में आप लोग जरूर विचार करें। जय धर्मेश। ᱵᱷᱤᱰᱤᱭᱳ ᱯᱮ ᱧᱮᱞ ᱠᱮᱫᱟ, ᱮᱱᱠᱷᱟᱱ ᱯᱮ ᱵᱩᱡᱷᱟᱹᱣ ᱠᱮᱫᱟ ᱟᱹᱰᱤ ᱜᱟᱱ ᱠᱤᱪᱷᱩ ᱜᱮ᱾ ᱟᱨ ᱡᱟ ᱠᱤᱪᱷᱩᱧ ᱢᱮᱱᱟ ᱤᱧ, ᱱᱚᱣᱟ ᱵᱷᱤᱰᱤᱭᱳ ᱪᱮᱛᱟᱱ ᱨᱮ ᱰᱤᱯᱮᱱᱰ ᱠᱟᱛᱮ ᱜᱤᱧ ᱨᱚᱲᱟ᱾ ᱟᱨ ᱵᱷᱟᱨᱚᱛ ᱥᱚᱨᱠᱟᱨ ᱡᱟᱦᱟᱸ ᱵᱷᱮᱠᱮᱱᱥᱤ ᱟᱲᱟᱜ ᱠᱟᱜ, ᱚᱱᱟ ᱨᱮᱭᱟᱜ ᱱᱳᱴᱤᱯᱷᱤᱠᱮᱥᱚᱱ ᱨᱮ ᱪᱮᱛᱟᱱ ᱨᱮ ᱛᱟᱦᱮᱸ ᱠᱟᱛᱮ ᱜᱮ ᱤᱧ ᱛᱮᱦᱮᱧᱟᱜ ᱱᱚᱣᱟ ᱵᱷᱤᱰᱤᱭᱳ ᱪᱮᱛᱟᱱ ᱨᱮ ᱡᱟ ᱠᱤᱪᱷᱩᱧ ᱨᱚᱲᱟ, ᱚᱱᱟ ᱠᱚᱜᱮᱧ ᱨᱚᱲᱟ᱾ ᱥᱟᱹᱨᱤᱭᱟᱜ ᱜᱮ, ᱟᱯᱮ ᱜᱮ ᱢᱟᱥᱮ ᱵᱤᱪᱟᱹᱨ ᱯᱮ, ᱱᱩᱠᱩ ᱠᱚᱲᱟ ᱜᱤᱫᱽᱨᱟᱹᱣᱟᱜ ᱫᱚ ᱪᱮᱫ ᱫᱳᱥ ᱢᱮᱱᱟᱜ ᱟᱠᱟᱫᱼᱟ? ᱱᱩᱠᱩ ᱠᱚᱲᱟ ᱜᱤᱫᱽᱨᱟᱹ ᱠᱚ ᱨᱟᱜ ᱦᱚᱢᱚᱨᱮᱫ ᱠᱟᱱᱟ, ᱨᱟᱜ ᱦᱚᱢᱚᱨᱮᱫ ᱠᱟᱱᱟ ᱠᱚ ᱡᱮ ᱟᱞᱮ ᱪᱟᱹᱠᱨᱤ ᱫᱚᱞᱮ ᱥᱟᱱᱟᱭᱮᱫ ᱞᱮ ᱜᱮᱭᱟ, ᱪᱟᱹᱠᱨᱤ ᱫᱚᱞᱮ ᱢᱮᱱᱮᱫ ᱠᱟᱱ ᱜᱮᱭᱟ, ᱢᱮᱱᱠᱷᱟᱱ ᱛᱤᱦᱤᱧ ᱟᱹᱰᱤ ᱫᱩᱠ ᱞᱮ ᱵᱩᱡᱷᱟᱹᱣᱮᱫᱼᱟ, ᱢᱮᱫ ᱫᱟᱜ ᱡᱚᱨᱚᱜ ᱠᱟᱱᱟ᱾ ᱢᱮᱱᱠᱷᱟᱱ ᱱᱚᱣᱟ ᱢᱮᱫ ᱫᱟᱜ ᱡᱚᱨᱚᱜ ᱞᱟᱹᱜᱤᱫ ᱚᱠᱚᱭᱮ ᱡᱚᱫᱟ? ᱚᱠᱚᱭ ᱫᱷᱚᱨᱚᱢ ᱜᱩᱨᱩᱭ ᱡᱚᱫᱟ? ᱚᱠᱚᱭ ᱫᱷᱚᱨᱚᱢ ᱜᱩᱨᱩᱭ ᱵᱤᱪᱟᱹᱨᱟ ᱟᱞᱮᱭᱟᱜ ᱱᱚᱣᱟ ᱢᱮᱫ ᱫᱟᱜ ᱡᱮ ᱡᱚᱨᱚᱜ ᱠᱟᱱ ᱱᱚᱣᱟ? ᱢᱮᱫ ᱫᱟᱜ ᱡᱚᱨᱚᱜ ᱠᱟᱱᱟ ᱡᱮ ᱪᱟᱹᱠᱨᱤ ᱵᱟᱞᱮ ᱧᱟᱢᱟ ᱟᱞᱮ ᱥᱟᱨᱱᱟ ᱫᱷᱚᱨᱚᱢ ᱞᱮ ᱚᱞ ᱞᱮᱠᱷᱟᱡ, ᱪᱟᱹᱠᱨᱤ ᱵᱟᱞᱮ ᱧᱟᱢᱟ ᱟᱞᱮ ᱥᱟᱨᱱᱟ ᱫᱷᱚᱨᱚᱢ ᱞᱮ ᱚᱞ ᱞᱮᱠᱷᱟᱡ, ᱪᱮᱫᱟᱜ ᱥᱮ ᱚᱸᱰᱮ ᱚᱯᱥᱮᱱ ᱜᱮ ᱵᱟᱹᱱᱩᱜᱼᱟ, ᱚᱸᱰᱮ ᱚᱯᱥᱮᱱ ᱜᱮ ᱵᱟᱹᱱᱩᱜᱼᱟ᱾ ᱛᱚ ᱱᱩᱠᱩ ᱫᱷᱚᱨᱢᱚ ᱜᱩᱨᱩ ᱴᱷᱮᱡ, ᱥᱟᱨᱱᱟ ᱫᱷᱚᱨᱚᱢ ᱜᱩᱨᱩ ᱴᱷᱮᱡ, ᱡᱮᱦᱮᱛᱩ ᱱᱩᱠᱩ ᱟᱹᱫᱤᱵᱟᱹᱥᱤ ᱫᱷᱚᱨᱢᱚ ᱜᱩᱨᱩ ᱴᱷᱮᱡ ᱥᱮ ᱵᱟᱝ ᱟᱹᱫᱤᱵᱟᱹᱥᱤ ᱥᱚᱢᱟᱡᱽ, ᱡᱮᱦᱮᱛᱩ ᱱᱩᱠᱩ ᱩᱨᱟᱸᱣ ᱥᱚᱢᱯᱨᱚᱫᱟᱭ ᱠᱷᱚᱡ ᱠᱚ ᱦᱤᱡᱩᱜᱚᱜ ᱠᱟᱱᱟ, ᱟᱵᱚ ᱪᱮᱫ ᱞᱮᱠᱟ ᱥᱟᱱᱛᱟᱲ ᱠᱟᱱᱟ ᱵᱚ, ᱦᱳ ᱢᱮᱱᱟᱜ ᱠᱚᱣᱟ, ᱢᱩᱱᱰᱟ ᱢᱮᱱᱟᱜ ᱠᱚᱣᱟ, ᱱᱚᱝᱠᱟ ᱜᱮ ᱱᱩᱠᱩ ᱠᱚᱲᱟ ᱠᱚ ᱡᱟᱦᱟᱸ ᱩᱨᱟᱸᱣ ᱥᱚᱢᱟᱡᱽ ᱠᱷᱚᱡ ᱠᱚ ᱦᱤᱡᱩᱜᱚᱜ ᱠᱟᱱᱟ᱾ ᱟᱨ ᱱᱩᱠᱩ ᱩᱨᱟᱸᱣ ᱥᱚᱢᱟᱡᱽ ᱠᱷᱚᱡ ᱠᱚ ᱦᱤᱡᱩᱜ ᱠᱟᱱ ᱠᱷᱟᱹᱛᱤᱨ ᱛᱮ ᱩᱱᱠᱩ ᱟᱠᱚᱨᱮᱱ ᱟᱹᱜᱩᱣᱟᱹ ᱡᱟᱦᱟᱸ ᱢᱮᱱᱟᱜ ᱠᱚᱣᱟ ᱥᱟᱨᱱᱟ ᱫᱷᱚᱨᱚᱢ ᱨᱮᱱ ᱜᱩᱨᱩ ᱠᱚ, ᱩᱱᱠᱩ ᱠᱚᱴᱷᱮᱱ ᱠᱚ ᱨᱟᱜ ᱦᱚᱢᱚᱨᱮᱫ ᱠᱟᱱᱟ ᱡᱮ ᱢᱟ ᱟᱯᱮ ᱢᱤᱫᱴᱮᱱ ᱫᱤᱥ ᱦᱩᱫᱤᱥ ᱮᱢᱟ ᱞᱮᱯᱮ, ᱟᱞᱮ ᱪᱤᱠᱟ ᱠᱷᱟᱡ ᱪᱮᱫ ᱞᱮ ᱪᱤᱠᱟᱭᱟ? ᱚᱱᱟᱛᱮ ᱪᱚᱧ ᱢᱮᱱᱮᱫ ᱠᱟᱱᱟ ᱡᱮ ᱢᱟᱲᱟᱝ ᱫᱚ ᱢᱟᱱᱮ ᱥᱟᱹᱨᱤ ᱥᱟᱹᱨᱤ, ᱥᱟᱹᱨᱤ ᱫᱷᱚᱨᱚᱢ, ᱥᱟᱹᱨᱤ ᱫᱷᱚᱨᱚᱢ ᱠᱟᱛᱮ ᱥᱟᱱᱛᱟᱲ ᱢᱟᱢ ᱜᱚᱡ ᱠᱚᱜᱮᱭᱟ, ᱟᱨ ᱟᱹᱫᱤᱵᱟᱹᱥᱤ ᱡᱟ ᱢᱮᱱᱟᱜ ᱠᱚᱣᱟ ᱩᱱᱠᱩ ᱦᱚᱸᱢ ᱜᱚᱡ ᱠᱚᱣᱟ᱾ ᱱᱚᱣᱟ ᱠᱷᱟᱹᱛᱤᱨ ᱛᱮᱧ ᱢᱮᱱᱮᱫ ᱠᱟᱱᱟ, ᱱᱤᱛᱚᱜ ᱱᱚᱜᱼᱚᱭ TA ᱵᱷᱟᱨᱛᱤ ᱨᱮ ᱪᱟᱞᱟᱜ, ᱟᱨᱢᱤ ᱪᱟᱞᱟᱜ ᱠᱟᱱᱟ, ᱡᱟᱦᱟᱸ TA ᱟᱨᱢᱤᱭᱟᱜ ᱵᱷᱟᱨᱛᱤ ᱪᱟᱞᱟᱜ ᱠᱟᱱᱟ 2024, ᱱᱚᱣᱟ ᱨᱮ 4000 ᱵᱷᱮᱠᱮᱱᱥᱤ ᱢᱮᱱᱟᱜᱼᱟ᱾ 4000 ᱵᱷᱮᱠᱮᱱᱥᱤ ᱢᱮᱱᱟᱜᱼᱟ ᱱᱚᱣᱟ TA᱾ TA ᱢᱟᱱᱮ ᱫᱚ ᱦᱩᱭᱩᱜ ᱠᱟᱱᱟ ᱴᱮᱨᱤᱴᱳᱨᱤᱭᱟᱞ ᱟᱨᱢᱤ᱾ ᱴᱮᱨᱤᱴᱳᱨᱤᱭᱟᱞ ᱟᱨᱢᱤ ᱵᱷᱟᱨᱛᱤ ᱪᱟᱞᱟᱜ ᱠᱟᱱᱟ 2024 ᱨᱮ, 4000 ᱪᱟᱹᱠᱨᱤ ᱠᱚ ᱧᱟᱢᱟ᱾ ᱢᱟᱢᱩᱞᱤ ᱠᱟᱛᱷᱟ ᱠᱟᱱᱟ, ᱟᱵᱚᱨᱮᱱ ᱠᱚᱲᱟ ᱜᱤᱫᱽᱨᱟᱹ ᱠᱚ ᱢᱤᱫ ᱵᱟᱨᱭᱟ ᱪᱟᱹᱠᱨᱤ ᱠᱚ ᱧᱟᱢ ᱠᱮᱭᱟ, ᱢᱮᱱᱠᱷᱟᱱ ᱛᱮᱦᱮᱧ ᱵᱷᱟᱜᱽᱜᱚ ᱩᱱᱟᱹᱜ ᱜᱮ ᱠᱷᱟᱨᱟᱯ ᱥᱮ ᱵᱟᱝ, ᱟᱵᱚᱨᱮᱱ ᱱᱮᱛᱟ ᱠᱚ ᱵᱟᱠᱚ ᱡᱩᱢᱤᱫᱚᱜ ᱠᱟᱱ ᱠᱷᱟᱹᱛᱤᱨ ᱛᱮ ᱛᱮᱦᱮᱧ ᱱᱩᱠᱩ ᱜᱤᱫᱽᱨᱟᱹ ᱪᱟᱹᱠᱨᱤ ᱞᱟᱹᱜᱤᱫ ᱠᱚ ᱨᱟᱜ ᱮᱫ ᱠᱟᱱᱟ, ᱵᱟᱠᱚ ᱧᱟᱢᱮᱫ ᱠᱟᱱᱟ᱾ ᱟᱨ ᱵᱟᱝᱠᱷᱟᱱ ᱪᱟᱹᱠᱨᱤ ᱡᱩᱫᱤ ᱞᱟᱜᱟᱣ ᱟᱢᱟ, ᱮᱱᱠᱷᱟᱱ ᱥᱤᱠ ᱵᱮᱱᱟᱜ ᱢᱮ, ᱮᱱᱠᱷᱟᱱ ᱯᱨᱚᱢᱟᱱᱟᱢ ᱪᱤᱠᱟᱛᱮ? ᱟᱢ ᱢᱟᱢ ᱰᱚᱵᱚᱜ ᱡᱚᱦᱟᱨᱮᱫ ᱠᱟᱱ ᱢᱟᱹᱡᱷᱤ ᱛᱷᱟᱱ ᱡᱟᱦᱮᱨ ᱛᱷᱟᱱ ᱨᱮ, ᱦᱤᱱᱫᱩ ᱵᱮᱱᱟᱜ ᱢᱮ, ᱟᱨ ᱵᱟᱝᱠᱷᱟᱱ ᱢᱩᱥᱚᱞᱢᱟᱱ ᱵᱮᱱᱟᱜ ᱢᱮ, ᱴᱩᱯᱨᱤ ᱦᱚᱨᱚᱜ ᱢᱮ, ᱵᱚᱦᱚᱜ ᱨᱮ ᱴᱩᱯᱨᱤ ᱦᱚᱨᱚᱜ ᱢᱮ, ᱟᱨ ᱵᱟᱝᱠᱷᱟᱱ ᱵᱳᱫᱷ ᱵᱮᱱᱟᱜ ᱢᱮ, ᱟᱨ ᱵᱟᱝᱠᱷᱟᱱ ᱠᱷᱨᱤᱥᱴᱟᱱ ᱵᱮᱱᱟᱜ ᱢᱮ, ᱠᱨᱩᱥ ᱦᱚᱨᱚᱜ ᱢᱮ᱾ ᱛᱮᱦᱮᱧᱟᱜ ᱫᱤᱱ ᱨᱮᱫᱚ ᱯᱟᱥᱮᱡ ᱠᱷᱨᱤᱥᱴᱟᱱ ᱠᱚᱠᱚ ᱢᱮᱱᱟ, "ᱟᱞᱮ ᱜᱮ ᱟᱹᱰᱤ ᱵᱷᱟᱹᱜᱤ ᱢᱮᱱᱟᱜ ᱞᱮᱭᱟ᱾" ᱛᱚ ᱱᱚᱜᱼᱚᱭ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱵᱟᱞᱟ, ᱱᱩᱠᱩ ᱤᱧ ᱫᱚ ᱠᱩᱠᱞᱤᱧ ᱫᱚᱦᱚᱭᱮᱫ ᱠᱟᱱᱟ, ᱱᱩᱠᱩ ᱜᱤᱫᱽᱨᱟᱹ ᱪᱮᱫ ᱞᱮᱠᱟ ᱟᱠᱚᱨᱮᱱ ᱟᱜᱩᱣᱟ ᱡᱟᱦᱟᱸ ᱢᱮᱱᱟᱜ ᱠᱚᱣᱟ, ᱥᱟᱨᱱᱟ ᱫᱷᱚᱨᱚᱢ ᱨᱮᱱ ᱟᱜᱩᱣᱟ ᱡᱟᱦᱟᱸ ᱢᱮᱱᱟᱜ ᱠᱚᱣᱟ, ᱩᱱᱠᱩ ᱴᱷᱮᱱ ᱱᱩᱠᱩ ᱵᱤᱪᱟᱹᱨ ᱠᱚ ᱫᱚᱦᱚ ᱠᱮᱫᱟ ᱡᱮ ᱟᱞᱮ ᱱᱤᱛᱚᱜ ᱪᱮᱠᱟᱭ ᱠᱷᱟᱡ ᱪᱮᱫ ᱞᱮ ᱪᱮᱠᱟᱭᱟ? ᱚᱱᱠᱟ ᱜᱮ ᱤᱧ ᱫᱚ ᱱᱩᱠᱩ ᱥᱟᱹᱨᱤ ᱫᱷᱚᱨᱚᱢ ᱜᱩᱨᱩ ᱟᱨ ᱥᱟᱨᱱᱟ ᱫᱷᱚᱨᱚᱢ ᱜᱩᱨᱩ ᱴᱷᱮᱱ ᱱᱚᱣᱟ ᱜᱮ ᱡᱚᱵᱟᱵ ᱤᱧ ᱫᱚᱦᱚᱭᱮᱫ ᱠᱟᱱᱟ ᱡᱮ ᱟᱢ ᱫᱚᱢ ᱥᱟᱱᱛᱟᱲ ᱠᱟᱱᱟ, ᱥᱟᱹᱨᱤ ᱫᱷᱚᱨᱚᱢᱮᱢ ᱠᱷᱚᱡᱚᱜᱚᱜ ᱠᱟᱱᱟ, ᱚᱱᱟ ᱫᱚ ᱯᱚᱪᱷᱤᱢ ᱵᱚᱝᱜᱚ ᱨᱮᱱ ᱠᱟᱱᱟᱢ᱾ ᱟᱨ ᱵᱟᱹᱠᱤ ᱥᱟᱱᱛᱟᱲ ᱫᱚ ᱥᱟᱨᱱᱟ ᱫᱷᱚᱨᱚᱢ ᱠᱚ ᱠᱷᱚᱡᱚᱜᱚᱜ ᱠᱟᱱᱟ, ᱵᱟᱹᱠᱤ ᱥᱟᱱᱛᱟᱲ ᱫᱚ ᱢᱟᱱᱮ ᱯᱚᱪᱷᱤᱢ ᱵᱟᱝᱜᱟᱞ ᱠᱷᱚᱱ ᱵᱟᱨᱦᱮ ᱨᱮ ᱢᱮᱱᱟᱜ ᱠᱚᱣᱟ ᱡᱟᱦᱟᱸᱭ, ᱮᱴᱟᱜ ᱥᱴᱮᱴ ᱦᱩᱭᱱᱟ, ᱱᱚᱛᱮ ᱟᱥᱟᱢ, ᱵᱤᱦᱟᱨ, ᱡᱷᱟᱲᱠᱷᱚᱸᱰ ᱟᱨ ᱱᱚᱛᱮ ᱩᱲᱤᱥᱥᱟ, ᱱᱚᱣᱟ ᱠᱚ ᱥᱮ ᱮᱴᱟᱜ ᱮᱴᱟᱜ ᱥᱴᱮᱴ ᱟᱨᱦᱚᱸ ᱢᱮᱱᱟᱜ ᱠᱚ ᱥᱟᱱᱛᱟᱲ ᱠᱚ, ᱩᱱᱠᱩ ᱫᱚ ᱥᱟᱨᱱᱟ ᱫᱷᱚᱨᱚᱢ ᱠᱚ ᱠᱷᱚᱡᱚᱜᱚᱜ ᱠᱟᱱᱟ᱾ ᱛᱚ ᱱᱚᱰᱮ ᱥᱟᱹᱨᱤ ᱫᱷᱚᱨᱚᱢ ᱦᱚᱸᱠᱚ ᱠᱚᱞ ᱟᱠᱟᱫᱼᱟ ᱫᱤᱞᱞᱤ ᱛᱮ, ᱟᱨ ᱥᱟᱨᱱᱟ ᱫᱷᱚᱨᱚᱢ ᱦᱚᱸᱠᱚ ᱠᱳᱞ ᱟᱠᱟᱫᱼᱟ ᱫᱤᱞᱞᱤ ᱛᱮ᱾ ᱥᱟᱨᱱᱟ ᱫᱷᱚᱨᱚᱢᱮ ᱯᱟᱥ ᱟᱠᱟᱫᱟ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱮᱱ ᱠᱳᱞ ᱟᱠᱟᱫᱼᱟᱭ ᱫᱤᱞᱞᱤ ᱛᱮ ᱯᱨᱚᱫᱷᱟᱱ ᱢᱚᱱᱛᱨᱤ ᱴᱷᱮᱱ᱾ ᱱᱚᱰᱮ ᱵᱟᱝᱜᱟᱞ ᱠᱷᱚᱱ ᱥᱟᱹᱨᱤ ᱫᱷᱚᱨᱚᱢ ᱠᱚ ᱯᱟᱥ ᱠᱟᱜᱼᱟ ᱟᱨ ᱢᱚᱢᱚᱛᱟᱭ ᱠᱳᱞ ᱟᱠᱟᱫᱼᱟ ᱯᱚᱪᱷᱤᱢ ᱵᱚᱝᱜᱚ ᱥᱚᱨᱠᱟᱨ ᱫᱤᱞᱞᱤ ᱛᱮ᱾ ᱟᱹᱰᱤ ᱢᱟ ᱵᱷᱤᱰᱤᱭᱳ ᱨᱮ ᱱᱚᱝᱠᱟ ᱠᱚ ᱢᱮᱱᱮᱫ ᱠᱟᱱᱟ᱾ ᱛᱟᱦᱚᱞᱮ ᱚᱸᱰᱮ ᱯᱨᱚᱫᱷᱟᱱ ᱢᱚᱱᱛᱨᱤ ᱥᱮ ᱵᱟᱝ ᱯᱟᱨᱞᱟᱢᱮᱱᱴ ᱨᱮ ᱪᱮᱫ ᱠᱚ ᱵᱤᱪᱟᱹᱨᱟ? ᱡᱮ ᱥᱟᱹᱨᱤ ᱫᱷᱚᱨᱚᱢ ᱵᱚᱱ ᱮᱢᱟ ᱠᱚᱣᱟ ᱱᱩᱠᱩ ᱫᱚ ᱥᱮ ᱥᱟᱨᱱᱟ ᱫᱷᱚᱨᱚᱢ ᱵᱚᱱ ᱮᱢᱟ ᱠᱚᱣᱟ? ᱢᱮᱡᱚᱨᱤᱴᱤ ᱢᱟ ᱵᱟᱝ ᱠᱚ ᱠᱩᱞᱟᱹᱜ ᱠᱟᱱ, ᱥᱮ ᱠᱚ ᱠᱩᱞᱟᱹᱜ ᱠᱟᱱ ᱨᱮᱦᱚᱸ ᱚᱠᱟᱴᱟᱜ ᱵᱚᱱ ᱮᱢᱟ ᱠᱚᱣᱟ? ᱵᱚᱸᱜᱟ ᱢᱟ ᱢᱟᱨᱟᱝ ᱵᱩᱨᱩ ᱛᱟᱠᱚ ᱜᱮ, ᱵᱚᱸᱜᱟ ᱛᱷᱟᱱ ᱢᱟ ᱢᱟᱹᱡᱷᱤ ᱛᱷᱟᱱ ᱜᱮ, ᱡᱟᱦᱮᱨ ᱛᱷᱟᱱ ᱜᱮ᱾ ᱚᱱᱟᱛᱤᱧ ᱢᱮᱱᱮᱫ ᱠᱟᱱᱟ ᱡᱮ ᱥᱟᱹᱨᱤ ᱫᱷᱚᱨᱚᱢ ᱫᱚ ᱱᱟᱦᱚᱞ ᱛᱟᱭᱱᱚᱢ ᱛᱮᱵᱚᱱ ᱯᱟᱥ ᱦᱚᱪᱚᱭᱟ, ᱥᱮ ᱥᱟᱱᱛᱟᱲ ᱫᱚ ᱱᱟᱦᱚᱞᱮ ᱛᱟᱭᱱᱚᱢ ᱛᱮᱵᱚᱱ ᱵᱟᱧᱪᱟᱜᱼᱟ, ᱢᱟᱲᱟᱝ ᱫᱚ ᱟᱹᱫᱤᱵᱟᱹᱥᱤ ᱠᱟᱛᱮ ᱜᱮᱵᱚᱱ ᱵᱟᱧᱪᱟᱣ ᱞᱮᱱ ᱜᱮ᱾ ᱪᱮᱫ ᱞᱮᱠᱟ ᱱᱩᱠᱩ ᱜᱤᱫᱽᱨᱟᱹ ᱠᱚ ᱛᱮᱦᱮᱧ ᱦᱤᱱᱫᱩ, ᱢᱩᱥᱚᱞᱢᱟᱱ, ᱠᱷᱨᱤᱥᱴᱟᱱ, ᱵᱳᱫᱷ, ᱡᱮᱱ, ᱵᱳᱫᱷ, ᱱᱩᱠᱩ ᱠᱚ ᱡᱚᱭᱮᱱ ᱵᱟᱠᱚ ᱚᱞ ᱞᱮᱱᱠᱷᱟᱡ ᱛᱮᱦᱮᱧ ᱱᱩᱠᱩ ᱪᱟᱹᱠᱨᱤ ᱵᱟᱠᱚ ᱧᱟᱢᱟ᱾ ᱪᱮᱫ ᱠᱚ ᱪᱤᱠᱟᱹᱭᱟ? ᱦᱤᱱᱫᱩ ᱟᱠᱚ, ᱵᱚᱲᱦᱮ ᱟᱠᱚ ᱦᱤᱱᱫᱩ ᱛᱮ᱾ ᱪᱮᱫ ᱠᱚ ᱪᱤᱠᱟᱹᱭᱟ? ᱠᱷᱨᱤᱥᱴᱟᱱᱚᱜᱼᱟ ᱠᱚ, ᱠᱷᱨᱤᱥᱴᱟᱱᱚᱜᱼᱟ ᱠᱚ, ᱵᱚᱲᱦᱮ ᱟᱠᱚ ᱠᱷᱨᱤᱥᱴᱟᱱᱚᱜ ᱛᱮ᱾ ᱪᱟᱹᱠᱨᱤ ᱧᱟᱢ ᱦᱩᱭᱩᱜᱼᱟ, ᱟᱨ ᱵᱟᱝᱠᱷᱟᱱ ᱪᱟᱹᱠᱨᱤ ᱵᱟᱝ ᱧᱟᱢᱚᱜᱼᱟ᱾ ᱛᱚ ᱚᱱᱟᱛᱮ ᱤᱧᱟᱹᱜ ᱢᱮᱱ ᱨᱮᱫᱚ, ᱫᱮᱞᱟ ᱵᱚ ᱢᱟᱲᱟᱝ ᱫᱚ ᱫᱮᱞᱟ ᱵᱚᱱ ᱪᱟᱞᱟᱣ ᱞᱮᱱ ᱜᱮ, ᱟᱹᱫᱤᱵᱟᱹᱥᱤ ᱠᱟᱛᱮ ᱜᱮ, ᱥᱟᱨᱱᱟ ᱫᱷᱚᱨᱚᱢ ᱠᱟᱛᱮ ᱜᱮᱵᱚᱱ ᱵᱟᱧᱪᱟᱣ ᱞᱮᱱ ᱜᱮ᱾ ᱛᱟᱨᱯᱚᱨᱮ ᱱᱟ ᱦᱚᱭ ᱟᱯᱮ ᱥᱟᱹᱨᱤ ᱫᱷᱚᱨᱚᱢ ᱞᱟᱹᱜᱤᱫ ᱰᱤᱢᱟᱱᱰ ᱯᱮ ᱟᱨᱦᱚᱸ᱾ ᱢᱮᱱᱠᱷᱟᱱ ᱱᱚᱝᱠᱟ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱵᱟᱱᱟᱨ ᱥᱟᱢᱟᱝ ᱨᱮ ᱫᱚᱦᱚ ᱠᱟᱛᱮ ᱚᱠᱚᱭ ᱦᱚᱸ ᱚᱠᱚᱭᱟᱜ ᱦᱚᱸ ᱵᱟᱝ ᱯᱟᱥᱚᱜᱼᱟ᱾ ᱥᱟᱹᱨᱤ ᱫᱷᱚᱨᱚᱢ ᱦᱚᱸ ᱵᱟᱝ ᱯᱟᱥᱚᱜᱼᱟ, ᱠᱚᱞᱚᱢ ᱠᱳᱰ ᱵᱟᱝ ᱧᱟᱢᱚᱜᱼᱟ, ᱥᱟᱨᱱᱟ ᱫᱷᱚᱨᱚᱢ ᱨᱮᱭᱟᱜ ᱦᱚᱸ ᱠᱚᱞᱚᱢ ᱠᱳᱰ ᱵᱟᱝ ᱧᱟᱢᱚᱜᱼᱟ᱾ ᱟᱵᱚ ᱜᱮ ᱟᱵᱚᱨᱮᱱ ᱯᱨᱚᱫᱷᱟᱱ ᱢᱚᱱᱛᱨᱤ ᱵᱚᱱ ᱠᱚᱱᱯᱷᱤᱭᱩᱡᱚᱱ ᱠᱟᱭ ᱠᱟᱱᱟ, ᱟᱨ ᱟᱵᱚ ᱜᱮ ᱟᱵᱚᱨᱮᱱ ᱜᱤᱫᱽᱨᱟᱹ ᱵᱚᱱ ᱜᱚᱡ ᱠᱟᱠᱚ ᱠᱟᱱᱟ᱾ ᱚᱱᱟᱛᱮ ᱤᱧ ᱫᱩᱧ ᱢᱮᱱᱮᱫ ᱠᱟᱱᱟ, ᱢᱟᱲᱟᱝ ᱫᱚ ᱫᱮᱞᱟ, ᱥᱟᱸᱜᱮ ᱦᱚᱲ ᱥᱟᱨᱱᱟ ᱫᱷᱚᱨᱚᱢ ᱠᱚ ᱠᱷᱚᱡᱚᱜ ᱠᱟᱱᱟ, ᱢᱟᱲᱟᱝ ᱫᱚ ᱥᱟᱨᱱᱟ ᱫᱷᱚᱨᱚᱢ ᱠᱚᱜᱮ ᱟᱹᱫᱤᱵᱟᱹᱥᱤ ᱠᱟᱛᱮ ᱜᱮᱵᱚ ᱵᱟᱧᱪᱟᱣ ᱞᱮᱱ ᱜᱮ᱾ ᱛᱟᱨᱯᱚᱨ ᱟᱯᱮ ᱦᱚᱸᱞᱮ ᱜᱚᱲᱚ ᱟᱯᱮᱭᱟ ᱵᱚᱱ, ᱥᱟᱱᱛᱟᱲ ᱦᱩᱭ ᱠᱟᱛᱮ ᱥᱟᱹᱨᱤ ᱫᱷᱚᱨᱚᱢ ᱵᱚᱱ ᱠᱷᱚᱡᱚᱜᱼᱟ᱾ ᱟᱯᱮ ᱩᱫᱩᱜ ᱟᱯᱮ ᱞᱟᱹᱜᱤᱫ, ᱮᱠᱫᱚᱢ ᱛᱮ ᱞᱟᱭᱤᱵᱷ ᱨᱮ ᱩᱫᱩᱜ ᱟᱯᱮ ᱞᱟᱹᱜᱤᱫ ᱤᱧ ᱱᱚᱜᱼᱚᱭ ᱜᱩᱜᱚᱞ ᱠᱷᱚᱱ ᱱᱚᱣᱟ ᱱᱳᱴᱤᱯᱷᱤᱠᱮᱥᱚᱱ ᱤᱧ ᱩᱰᱩᱠ ᱠᱟᱜᱼᱟ, ᱴᱮᱨᱤᱴᱳᱨᱤᱭᱟᱞ ᱟᱨᱢᱤᱭᱟᱜ ᱱᱚᱣᱟ ᱱᱳᱴᱤᱯᱷᱤᱠᱮᱥᱚᱱ ᱤᱧ ᱩᱰᱩᱠ ᱟᱠᱟᱜᱼᱟ ᱡᱮ ᱥᱟᱹᱨᱤ ᱜᱮ ᱡᱮ ᱚᱯᱥᱮᱱ ᱵᱟᱹᱱᱩᱜᱼᱟ ᱥᱮ ᱱᱟᱥᱮ ᱜᱮ ᱚᱯᱥᱮᱱ ᱵᱟᱹᱱᱩᱜᱼᱟ᱾ ᱫᱮᱞᱟ ᱞᱟᱛᱟᱨ ᱥᱮᱫ ᱥᱠᱨᱚᱞ ᱠᱟᱛᱮ ᱵᱚ ᱪᱟᱞᱟᱣ ᱞᱮᱱ ᱜᱮ᱾ ᱱᱚᱣᱟ ᱠᱚᱫᱚ ᱟᱵᱚᱣᱟᱜ ᱫᱚ ᱞᱟᱹᱠᱛᱤ ᱵᱟᱝ ᱦᱟᱛᱟᱲ ᱠᱟᱱᱟ, ᱚᱠᱚᱭ ᱠᱚ ᱪᱟᱹᱠᱨᱤ ᱠᱚ ᱞᱟᱹᱜᱤᱫ ᱠᱚ ᱯᱷᱤᱞᱟᱯᱟ ᱩᱱᱠᱩ ᱠᱚ ᱞᱟᱹᱜᱤᱫ ᱠᱟᱱᱟ, ᱢᱮᱱᱠᱷᱟᱱ ᱟᱵᱚ ᱱᱤᱭᱩᱡᱽ ᱚᱠᱟᱴᱟᱜ ᱵᱚᱱ ᱵᱮᱱᱟᱣᱮᱫ ᱠᱟᱱᱟ ᱚᱱᱟ ᱞᱟᱹᱜᱤᱫ ᱫᱮᱞᱟ ᱵᱚ ᱪᱟᱞᱟᱣ ᱞᱮᱱ ᱜᱮ᱾ ᱚᱱᱟ ᱫᱚ ᱰᱚᱠᱩᱢᱮᱱᱴᱥ ᱨᱤᱠᱣᱟᱭᱟᱨᱰ ᱚᱠᱟ ᱨᱮᱱᱟᱜ, ᱱᱚᱜᱼᱚᱭ ᱦᱟᱸᱜ ᱵᱚᱱ ᱧᱟᱢ ᱟᱠᱟᱫᱟ᱾ ᱰᱚᱠᱩᱢᱮᱱᱴᱥ ᱨᱤᱠᱣᱟᱭᱟᱨᱰ ᱱᱚᱜᱼᱚ ᱱᱚᱰᱮ ᱧᱮᱞ ᱛᱟᱵᱚᱱ ᱯᱮ, ᱱᱚᱜᱼᱚᱭ ᱰᱚᱠᱩᱢᱮᱱᱴ ᱨᱤᱠᱣᱟᱭᱟᱨᱰ ᱨᱮ ᱚᱞ ᱢᱮᱱᱟᱜᱼᱟ ᱡᱮ ᱵᱟᱨᱛᱷ ᱥᱟᱨᱴᱤᱯᱷᱤᱠᱮᱴ ᱞᱟᱜᱟᱜᱼᱟ, ᱮᱰᱩᱠᱮᱥᱚᱱ ᱥᱟᱨᱴᱤᱯᱷᱤᱠᱮᱴ ᱞᱟᱜᱟᱜᱼᱟ, ᱟᱨ ᱱᱚᱜᱼᱚ ᱱᱚᱰᱮ 5 ᱱᱚᱢᱵᱚᱨ ᱨᱮ ᱧᱮᱞ ᱢᱮ, for the class pass candidate ᱞᱟᱹᱜᱤᱫ ᱱᱚᱣᱟ ᱠᱚ ᱞᱟᱜᱟᱜᱼᱟ, ᱡᱟᱦᱟᱸ ᱫᱚ ᱛᱟᱨᱯᱚᱨᱮ ᱢᱮᱱᱟᱜᱼᱟ ᱪᱮᱫ, ᱰᱚᱢᱤᱥᱟᱭᱤᱞ ᱥᱟᱨᱴᱤᱯᱷᱤᱠᱮᱴ ᱞᱟᱜᱟᱜᱼᱟ, ᱛᱟᱨᱯᱚᱨᱮ ᱪᱮᱫ ᱢᱮᱱᱟᱜᱼᱟ, ᱠᱟᱥᱴ ᱴᱨᱟᱭᱵᱟᱞ ᱠᱚᱢᱤᱭᱩᱱᱤᱴᱤ ᱥᱟᱨᱴᱤᱯᱷᱤᱠᱮᱴ ᱞᱟᱜᱟᱜᱼᱟ᱾ ᱚᱱᱟ ᱞᱟᱛᱟᱨ ᱨᱮᱜᱮ ᱧᱮᱞ ᱛᱟᱵᱚᱱ ᱯᱮ, ᱚᱱᱟ ᱞᱟᱛᱟᱨ ᱨᱮᱜᱮ ᱧᱮᱞ ᱛᱟᱵᱚᱱ ᱯᱮ ᱱᱟᱦᱟᱜ᱾ ᱛᱟᱨᱯᱚᱨᱮ ᱪᱮᱫ ᱢᱮᱱᱟᱜᱼᱟ, ᱨᱤᱞᱤᱡᱤᱭᱟᱱ ᱥᱟᱨᱴᱤᱯᱷᱤᱠᱮᱴ᱾ ᱱᱚᱜᱼᱚᱭ E number ᱨᱮ ᱧᱮᱞ ᱛᱟᱵᱚᱱ ᱯᱮ, ᱨᱤᱞᱤᱡᱤᱭᱟᱱ ᱥᱟᱨᱴᱤᱯᱷᱤᱠᱮᱴ᱾ ᱟᱨ ᱱᱚᱰᱮ ᱥᱯᱚᱥᱴᱚ ᱚᱞ ᱢᱮᱱᱟᱜᱼᱟ, religion certificate to be issued by the Tahsildar, SDM, R if ᱮᱱᱤ ᱯᱟᱥᱮᱡ ᱢᱮᱱᱟᱜᱼᱟ ᱱᱚᱰᱮ ᱫᱚ ᱱᱟᱦᱟᱜ ᱵᱨᱮᱠᱮᱴ ᱨᱮᱫᱚ, religion as Sikh, Hindu, Muslim, Christian, ᱱᱚᱣᱟ ᱠᱚ ᱜᱮ ᱛᱮᱭᱟᱨᱚᱜ ᱞᱟᱜᱟᱣ ᱟᱢᱟ ᱱᱚᱣᱟ ᱪᱟᱹᱠᱨᱤᱢ ᱦᱟᱛᱟᱣ ᱠᱷᱟᱡ ᱫᱚ᱾ ᱢᱟᱱᱮ ᱟᱢ ᱡᱟᱦᱟᱸ ᱱᱚᱜᱼᱚᱭ ᱴᱮᱨᱤᱴᱳᱨᱤᱭᱟᱞ ᱟᱨᱢᱤ ᱡᱚᱠᱷᱚᱱ ᱵᱮᱱᱟᱜ ᱮᱢ ᱢᱮᱱ ᱠᱷᱟᱡ, ᱛᱟᱦᱚᱞᱮ ᱠᱷᱟᱡ ᱫᱚ ᱟᱢ ᱱᱤᱭᱟᱹ ᱱᱤᱭᱟᱹ ᱠᱚ ᱫᱷᱚᱨᱚᱢ ᱨᱮᱱ ᱵᱮᱱᱟᱜ ᱞᱟᱜᱟᱣ ᱟᱢᱟ᱾ ᱟᱢ ᱥᱤᱠᱷ ᱵᱮᱱᱟᱜ ᱞᱟᱜᱟᱣ ᱟᱢᱟ, ᱯᱟᱜᱽᱲᱤ ᱛᱚᱞ ᱞᱟᱜᱟᱣ ᱟᱢᱟ, ᱠᱷᱟᱡ ᱦᱤᱱᱫᱩ ᱵᱮᱱᱟᱜ ᱞᱟᱜᱟᱣ ᱟᱢᱟ, ᱠᱷᱟᱡ ᱢᱩᱥᱞᱟᱹ ᱵᱮᱱᱟᱜ ᱞᱟᱜᱟᱣ ᱟᱢᱟ, ᱴᱩᱯᱨᱤ ᱦᱚᱨᱚᱜ ᱞᱟᱜᱟᱣ ᱟᱢᱟ, ᱟᱨ ᱵᱟᱝᱠᱷᱟᱡ ᱠᱷᱨᱤᱥᱴᱟᱱ ᱵᱮᱱᱟᱜ ᱞᱟᱜᱟᱣ ᱟᱢᱟ᱾ ᱛᱤᱦᱤᱧ ᱢᱟ ᱟᱯᱮ ᱜᱮ ᱢᱮᱱ ᱯᱮ, ᱡᱩᱫᱤ ᱥᱟᱨᱱᱟ ᱫᱷᱚᱨᱚᱢ ᱡᱩᱫᱤ ᱯᱟᱥ ᱜᱮ ᱛᱟᱦᱮᱸ ᱠᱚᱜᱼᱟ ᱦᱩᱱᱟᱹᱝ, ᱠᱚᱢ ᱥᱮ ᱠᱚᱢ ᱟᱹᱫᱤᱵᱟᱹᱥᱤ ᱞᱮᱠᱟᱛᱮ ᱛᱚ ᱟᱢ ᱥᱟᱨᱱᱟᱢ ᱚᱞ ᱫᱟᱲᱮ ᱠᱮᱭᱟ, ᱥᱟᱹᱨᱤ ᱫᱷᱚᱨᱚᱢ ᱨᱮᱱ ᱦᱚᱲ ᱠᱟᱱ ᱨᱮᱦᱚᱸᱢ᱾ ᱢᱮᱱᱠᱷᱟᱱ ᱛᱤᱦᱤᱧ ᱢᱟ ᱟᱢ ᱢᱟ ᱥᱟᱹᱨᱤ ᱦᱚᱸ ᱵᱟᱢ ᱚᱞ ᱫᱟᱲᱮᱭᱟᱜ ᱠᱟᱱᱟ ᱟᱨ ᱥᱟᱨᱱᱟ ᱦᱚᱸ ᱵᱟᱢ ᱚᱞ ᱫᱟᱲᱮᱭᱟᱜ ᱠᱟᱱᱟ᱾ ᱧᱩᱛᱩᱢᱮᱢ ᱚᱞ ᱠᱮᱫᱟ ᱯᱷᱚᱨᱚᱢ ᱨᱮ, ᱟᱢ ᱵᱟᱵᱟᱣᱟᱜ ᱧᱩᱛᱩᱢᱮᱢ ᱚᱞ ᱠᱮᱫᱟ, ᱟᱛᱳ ᱨᱮᱭᱟᱜ ᱧᱩᱛᱩᱢᱮᱢ ᱚᱞ ᱠᱮᱫᱟ, ᱡᱟᱹᱛᱤ ᱛᱮᱫ ᱪᱮᱫ ᱛᱟᱢ, ᱥᱟᱱᱛᱟᱞ ᱛᱟᱢ, ᱚᱱᱟ ᱦᱚᱸᱢ ᱚᱞ ᱠᱮᱫᱟ᱾ ᱢᱮᱱᱠᱷᱟᱱ ᱟᱢᱟᱜ ᱫᱷᱚᱨᱚᱢ ᱚᱞ ᱞᱟᱜᱟᱜᱼᱟ ᱚᱸᱰᱮ, ᱟᱢᱟᱜ ᱨᱤᱞᱤᱡᱤᱭᱟᱱ ᱥᱟᱨᱴᱤᱯᱷᱤᱠᱮᱴ ᱨᱮ, ᱫᱷᱚᱨᱚᱢ ᱥᱟᱨᱴᱤᱯᱷᱤᱠᱮᱴ ᱨᱮ ᱟᱢᱟᱜ ᱚᱸᱰᱮ ᱫᱷᱚᱨᱚᱢ ᱚᱞ ᱞᱟᱜᱟᱜᱼᱟ᱾ ᱫᱷᱚᱨᱚᱢ ᱨᱮ ᱚᱯᱥᱮᱱ ᱵᱟᱹᱱᱩᱜᱼᱟ ᱥᱟᱨᱱᱟ ᱥᱮ ᱵᱟᱝ ᱥᱟᱹᱨᱤ᱾ ᱛᱟᱦᱞᱮ ᱱᱤᱛᱚᱜ ᱪᱮᱫ ᱮᱢ ᱪᱤᱠᱟᱹᱭᱟ? ᱛᱟᱦᱞᱮ ᱪᱮᱫ ᱮᱢ ᱪᱤᱠᱟᱹᱭᱟ ᱱᱤᱛᱚᱜ? ᱱᱚᱣᱟ ᱠᱩᱠᱞᱤ ᱜᱮ ᱤᱧ ᱢᱮᱱᱮᱫᱼᱟ, ᱡᱮ ᱚᱱᱟᱛᱮ ᱵᱟᱨ ᱵᱟᱨ ᱢᱤᱫᱴᱮᱡ ᱜᱤᱧ ᱢᱮᱱᱮᱫ ᱠᱟᱱᱟ, ᱫᱮᱞᱟ ᱢᱟᱲᱟᱝ ᱫᱚ ᱟᱹᱫᱤᱵᱟᱹᱥᱤ ᱵᱮᱱᱟᱣ ᱠᱟᱛᱮ ᱵᱚᱱ ᱢᱟᱱᱮ ᱵᱟᱧᱪᱟᱣ ᱞᱮᱱ ᱜᱮᱥᱮ᱾ ᱟᱹᱫᱤᱵᱟᱹᱥᱤ ᱵᱮᱱᱟᱣ ᱠᱟᱛᱮ ᱵᱚᱱ ᱵᱟᱧᱪᱟᱣ ᱞᱮᱱ ᱜᱮ, ᱛᱟᱨᱯᱚᱨᱮ ᱱᱟᱦᱟᱜ ᱟᱵᱚ ᱫᱚ ᱥᱟᱹᱨᱤ ᱫᱷᱚᱨᱚᱢ ᱵᱚᱱ ᱠᱷᱚᱡᱚᱜᱼᱟ ᱟᱨ ᱥᱟᱱᱛᱟᱲ ᱛᱮᱵᱚᱱ ᱵᱟᱧᱪᱟᱜᱼᱟ᱾ ᱱᱩᱠᱩ ᱠᱚ ᱜᱤᱫᱽᱨᱟᱹ ᱞᱟᱹᱜᱤᱫ ᱟᱨ ᱪᱮᱫ ᱤᱧ ᱢᱮᱱᱟ? ᱱᱩᱠᱩ ᱠᱚ ᱜᱤᱫᱽᱨᱟᱹ ᱞᱟᱹᱜᱤᱫ ᱥᱚᱞᱩᱥᱚᱱ ᱱᱤᱭᱟᱹ ᱜᱤᱧ ᱢᱮᱱᱟ ᱡᱮ ᱱᱤᱛᱚᱜ ᱫᱚ ᱟᱯᱮᱭᱟᱜ ᱢᱚᱱ ᱚᱠᱟᱴᱟᱜ ᱮ ᱢᱮᱱᱟ, ᱴᱷᱤᱠ ᱚᱱᱟᱜᱮ ᱠᱟᱹᱢᱤ ᱯᱮ᱾ ᱢᱮᱱᱠᱷᱟᱱ ᱪᱟᱹᱠᱨᱤ ᱢᱟ ᱧᱟᱢ ᱜᱮ ᱦᱩᱭᱩᱜᱼᱟ, ᱪᱟᱹᱠᱨᱤ ᱛᱚ ᱟᱲᱟᱜ ᱜᱤᱰᱤ ᱵᱟᱝ ᱜᱟᱱᱚᱜᱼᱟ᱾ ᱡᱮᱦᱮᱛᱩ ᱱᱤᱛ ᱨᱮᱦᱚᱸ ᱢᱟᱱᱮ ᱪᱟᱹᱠᱨᱤ ᱠᱟᱱᱟ ᱵᱷᱟᱹᱭ᱾ ᱟᱨ ᱫᱳᱥ ᱫᱚ ᱱᱩᱠᱩ ᱠᱟᱱᱟ ᱠᱚ, ᱫᱩᱥᱤᱫᱟᱨ ᱫᱚ, 1 ᱱᱚᱢᱵᱚᱨ ᱫᱩᱥᱤᱫᱟᱨ ᱮᱠᱫᱚᱢ ᱛᱮ ᱡᱟᱦᱟᱸ ᱪᱟᱢᱯᱟᱹᱭ ᱥᱚᱨᱮᱱ, 1 ᱱᱚᱢᱵᱚᱨ ᱫᱩᱥᱤᱫᱟᱨ᱾ ᱵᱤᱡᱮᱯᱤ ᱨᱮ ᱪᱟᱞᱟᱣ ᱮᱱᱟ, ᱯᱨᱚᱫᱷᱟᱱ ᱢᱚᱱᱛᱨᱤ ᱵᱟᱭ ᱢᱮᱱ ᱫᱟᱲᱮᱭᱟᱭ ᱠᱟᱱᱟ ᱡᱮ ᱥᱟᱨᱱᱟ ᱫᱷᱚᱨᱚᱢ ᱟᱞᱮᱭᱟᱜ ᱫᱚ ᱞᱟᱜᱟᱜᱼᱟ, ᱱᱤᱭᱟᱹ ᱵᱤᱫᱷᱟᱱ ᱥᱚᱵᱷᱟ ᱤᱞᱮᱠᱥᱚᱱ ᱡᱷᱟᱲᱠᱷᱚᱸᱰ ᱨᱮ ᱦᱩᱭᱩᱜᱼᱟ, ᱟᱨ ᱚᱱᱟ ᱞᱟᱹᱜᱤᱫ ᱛᱮ ᱵᱤᱡᱮᱯᱤᱭᱟᱜ ᱡᱷᱟᱱᱰᱟᱧ ᱥᱟᱵ ᱮᱫᱟ, ᱚᱱᱟ ᱨᱮᱭᱟᱜ ᱦᱚᱴᱚᱜ ᱨᱮ ᱢᱟᱞᱟᱧ ᱦᱚᱨᱚᱜ ᱮᱫᱟ ᱵᱤᱡᱮᱯᱤᱭᱟᱜ, ᱥᱟᱨᱱᱟ ᱫᱷᱚᱨᱚᱢ ᱯᱟᱥ ᱦᱩᱭᱩᱜᱼᱟ, ᱪᱮᱫᱟᱜ ᱵᱟᱭ ᱢᱮᱛᱟ ᱫᱟᱲᱮᱭᱟᱫᱮᱭᱟ ᱯᱨᱚᱫᱷᱟᱱ ᱢᱚᱱᱛᱨᱤ, ᱦᱳᱢ ᱢᱤᱱᱤᱥᱴᱟᱨ? ᱪᱮᱫᱟᱜ ᱵᱟᱭ ᱢᱮᱛᱟ ᱫᱟᱲᱮᱭᱟᱫᱮᱭᱟ? ᱟᱪᱪᱷᱟ, ᱵᱟᱵᱩᱞᱟᱞ ᱢᱟᱨᱟᱱᱰᱤ, ᱩᱱᱤ ᱫᱚ ᱪᱮᱫ ᱮ ᱪᱮᱠᱟᱭᱮᱫ ᱠᱟᱱᱟ? ᱱᱩᱠᱩ ᱠᱟᱱᱟ ᱠᱚ ᱮᱠ ᱱᱚᱢᱵᱚᱨ ᱫᱩᱥᱤᱫᱟᱨ᱾ ᱟᱨᱡᱩᱱ ᱢᱩᱱᱰᱟ, ᱟᱨᱡᱩᱱ ᱢᱩᱱᱰᱟ ᱫᱚ ᱪᱮᱫ ᱠᱟᱱᱟ? ᱥᱮᱱᱴᱨᱟᱞ ᱨᱮᱱ ᱠᱷᱟᱹᱞᱤ ᱢᱤᱱᱤᱥᱴᱟᱨ ᱵᱮᱱᱟᱣ ᱠᱟᱛᱮ ᱜᱮ ᱪᱮᱫ ᱦᱩᱭᱩᱜᱼᱟ? ᱥᱟᱨᱱᱟ ᱫᱷᱚᱨᱚᱢ ᱨᱮᱭᱟᱜ ᱠᱟᱛᱷᱟ ᱱᱤᱛ ᱵᱟᱭ ᱢᱮᱱ ᱫᱟᱲᱮᱭᱟᱜ ᱠᱟᱱᱟ ᱪᱮᱫ? ᱵᱷᱳᱴ ᱥᱚᱢᱚᱭ ᱜᱮ ᱠᱷᱟᱹᱞᱤ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱠᱟᱛᱷᱟ ᱢᱮᱱ ᱞᱮᱠᱷᱟᱡ ᱜᱮ ᱪᱮᱫ ᱜᱟᱱᱚᱜᱼᱟ? ᱥᱤᱛᱟ ᱥᱚᱨᱮᱱ, ᱥᱤᱛᱟ ᱥᱚᱨᱮᱱ ᱪᱮᱫ ᱮ ᱪᱤᱠᱟᱹᱭᱮᱫᱼᱟ? ᱱᱩᱠᱩ ᱠᱚ ᱫᱳᱥᱤ ᱠᱚ ᱫᱚᱨᱠᱟᱨ, ᱱᱩᱠᱩ ᱠᱚ ᱦᱚᱲ ᱧᱮᱞ ᱴᱷᱤᱠ ᱠᱚ ᱫᱚᱨᱠᱟᱨ᱾ ᱠᱟᱨᱚᱱ ᱱᱩᱠᱩ ᱜᱮ ᱦᱚᱲ ᱜᱮ ᱩᱱᱠᱩ ᱯᱨᱚᱫᱷᱟᱱ ᱢᱚᱱᱛᱨᱤ ᱪᱟᱯ ᱵᱟᱠᱚ ᱮᱢ ᱫᱟᱲᱮᱭᱟᱭ ᱠᱟᱱᱟ, ᱯᱮᱥᱟᱨ ᱵᱟᱠᱚ ᱮᱢ ᱫᱟᱲᱮᱭᱟᱭ ᱠᱟᱱᱟ ᱡᱮ ᱥᱟᱨᱱᱟ ᱫᱷᱚᱨᱚᱢ ᱞᱟᱹᱜᱤᱫ ᱟᱨ ᱥᱟᱨᱱᱟ ᱫᱷᱚᱨᱚᱢ ᱞᱟᱜᱟᱣ ᱟᱞᱮᱭᱟ᱾ ᱱᱚᱣᱟ ᱯᱮᱥᱟᱨ ᱵᱟᱠᱚ ᱮᱢ ᱫᱟᱲᱮᱭᱟᱭ ᱠᱟᱱᱟ᱾ ᱢᱮᱱᱠᱷᱟᱱ ᱱᱩᱠᱩ ᱫᱚ ᱞᱳᱵᱷ ᱛᱮᱠᱚ ᱪᱟᱞᱟᱜ ᱠᱟᱱᱟ, ᱟᱨ ᱞᱳᱵᱷ ᱨᱮ ᱪᱟᱞᱟᱣ ᱠᱟᱛᱮ ᱚᱱᱮ ᱠᱚ ᱢᱮᱱ ᱞᱮᱠᱟ ᱥᱟᱱᱛᱟᱲ ᱛᱮ ᱱᱩᱠᱩ ᱫᱚ ᱵᱤᱡᱮᱯᱤᱭᱟᱜ ᱥᱟᱭᱟᱝ ᱞᱟᱛᱟᱨ ᱨᱮᱠᱚ ᱵᱚᱞᱚᱜ ᱠᱟᱱᱟ, ᱟᱨ ᱵᱤᱡᱮᱯᱤᱭᱟᱜ ᱠᱷᱟᱹᱱᱰᱤ ᱟᱧᱪᱟᱨ ᱯᱟᱹᱲ ᱛᱮ ᱢᱚᱪᱟ ᱠᱚ ᱛᱚᱞ ᱮᱥᱮᱫ ᱟᱠᱟᱫ ᱛᱟᱠᱚᱣᱟ, ᱚᱱᱟᱛᱮ ᱵᱟᱠᱚ ᱨᱚᱲ ᱫᱟᱲᱮᱭᱟᱜ ᱠᱟᱱᱟ᱾ ᱜᱩᱝᱲᱟᱹ ᱠᱷᱚᱱ ᱦᱚᱸ ᱟᱨᱦᱚᱸ ᱜᱩᱝᱲᱟᱹ ᱠᱚ ᱛᱮᱭᱟᱨ ᱟᱠᱟᱱᱟ, ᱟᱨ ᱵᱚᱠᱟ ᱠᱷᱚᱱ ᱦᱚᱸ ᱟᱹᱰᱤ ᱵᱚᱠᱟ, ᱵᱚᱠᱟ ᱠᱷᱚᱱ ᱦᱚᱸ ᱞᱮᱞᱦᱟ ᱠᱚ ᱛᱮᱭᱟᱨ ᱟᱠᱟᱱᱟ ᱱᱩᱠᱩ ᱵᱟᱵᱩᱞᱟᱞ ᱢᱟᱨᱟᱱᱰᱤ, ᱪᱟᱢᱯᱟᱹᱭ ᱥᱚᱨᱮᱱ, ᱟᱨᱡᱩᱱ ᱢᱩᱱᱰᱟ, ᱥᱤᱛᱟ ᱥᱚᱨᱮᱱ᱾ ᱱᱩᱠᱩ ᱠᱟᱴᱷᱟᱢ ᱵᱚᱠᱟ ᱠᱟᱱᱟ ᱠᱚ᱾ ᱦᱩᱭᱩᱜ ᱠᱟᱱᱟ ᱱᱩᱠᱩ ᱢᱤᱫᱴᱮᱱ ᱱᱮᱛᱟ ᱠᱚ ᱛᱮᱭᱟᱨ ᱟᱠᱟᱱᱟ, ᱢᱮᱱᱠᱷᱟᱱ ᱠᱟᱴᱷᱟᱢ ᱵᱚᱠᱟ ᱠᱟᱱᱟ ᱠᱚ᱾ ᱠᱟᱨᱚᱱ ᱵᱟᱠᱚ ᱢᱮᱱ ᱫᱟᱲᱮᱭᱟᱜ ᱠᱟᱱᱟ ᱡᱮ ᱯᱨᱚᱫᱷᱟᱱ ᱢᱚᱱᱛᱨᱤ ᱴᱷᱮᱱ ᱥᱟᱨᱱᱟ ᱫᱷᱚᱨᱚᱢ ᱟᱞᱮ ᱞᱟᱜᱟᱣ ᱟᱞᱮᱭᱟ᱾ ᱛᱮᱦᱮᱧ ᱱᱚᱝᱠᱟᱱ ᱠᱚᱲᱟ ᱜᱤᱫᱽᱨᱟᱹ ᱛᱮᱦᱮᱧ ᱪᱟᱹᱠᱨᱤ ᱵᱟᱠᱚ ᱧᱟᱢᱮᱫ ᱠᱟᱱ ᱫᱷᱚᱨᱚᱢ ᱠᱷᱟᱹᱛᱤᱨ ᱛᱮ, ᱩᱱᱠᱩ ᱦᱤᱱᱫᱩᱜ ᱞᱟᱜᱟᱣ ᱟᱠᱚ ᱠᱟᱱ, ᱠᱷᱨᱤᱥᱴᱟᱱᱚᱜ ᱞᱟᱜᱟᱣ ᱟᱠᱚ ᱠᱟᱱ, ᱢᱩᱥᱞᱤᱢᱚᱜ ᱞᱟᱜᱟᱣ ᱟᱠᱚ ᱠᱟᱱ᱾ ᱦᱮᱸ? ᱛᱚ ᱱᱩᱠᱩ ᱵᱚᱠᱟ ᱠᱚ ᱵᱟᱝ ᱠᱟᱱᱟ? ᱵᱟᱵᱩᱞᱟᱞ ᱢᱟᱨᱟᱱᱰᱤ ᱵᱚᱠᱟᱭ ᱵᱟᱝ ᱠᱟᱱᱟ ᱛᱟᱦᱞᱮ? ᱪᱟᱢᱯᱟᱹᱭ ᱥᱚᱨᱮᱱ ᱵᱚᱠᱟᱭ ᱵᱟᱝ ᱠᱟᱱᱟ ᱛᱟᱦᱞᱮ? ᱟᱨᱡᱩᱱ ᱢᱩᱱᱰᱟ ᱵᱚᱠᱟᱭ ᱵᱟᱝ ᱠᱟᱱᱟ ᱛᱟᱦᱞᱮ? ᱥᱤᱛᱟ ᱥᱚᱨᱮᱱ ᱵᱚᱠᱟᱭ ᱵᱟᱝ ᱠᱟᱱᱟ ᱛᱟᱦᱞᱮ? ᱩᱱᱠᱩ ᱫᱷᱚᱨᱚᱢ ᱜᱮ ᱵᱟᱝ ᱞᱟᱜᱟᱣ ᱟᱠᱚᱣᱟ᱾ ᱩᱱᱠᱩ ᱛᱟᱦᱞᱮ ᱦᱤᱱᱫᱩ ᱠᱟᱛᱮ ᱢᱮᱱᱟᱜ ᱟᱠᱟᱫ ᱠᱚᱣᱟ᱾ ᱦᱤᱱᱫᱩ ᱵᱮᱱᱟᱣ ᱠᱟᱛᱮ ᱢᱮᱱᱟᱭᱟ ᱪᱟᱢᱯᱟᱹᱭ ᱥᱚᱨᱮᱱ ᱦᱚᱸ, ᱦᱤᱱᱫᱩ ᱵᱮᱱᱟᱣ ᱠᱟᱛᱮ ᱢᱮᱱᱟᱭᱟ ᱵᱟᱵᱩᱞᱟᱞ ᱢᱟᱨᱟᱱᱰᱤ ᱦᱚᱸ, ᱦᱤᱱᱫᱩ ᱵᱮᱱᱟᱣ ᱠᱟᱛᱮ ᱢᱮᱱᱟᱭᱟ ᱛᱟᱦᱞᱮ ᱟᱨᱡᱩᱱ ᱢᱩᱱᱰᱟ ᱦᱚᱸ, ᱥᱤᱛᱟ ᱥᱚᱨᱮᱱ ᱦᱚᱸ ᱦᱤᱱᱫᱩ ᱵᱮᱱᱟᱣ ᱠᱟᱛᱮ ᱢᱮᱱᱟᱭᱟ ᱛᱟᱦᱞᱮ᱾ ᱛᱚ ᱟᱨ ᱪᱮᱫ ᱮᱢ ᱢᱮᱱᱟ? ᱢᱟᱱᱮ ᱢᱮᱱ ᱞᱮᱠᱷᱟᱱ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱡᱷᱟᱲᱠᱷᱚᱸᱰ ᱨᱮᱱ ᱦᱚᱲ ᱱᱩᱠᱩ ᱠᱚ ᱪᱮᱛᱟᱱ ᱨᱮ ᱵᱤᱨᱳᱫᱷ ᱨᱮᱭᱟᱜ ᱫᱚᱨᱠᱟᱨ ᱢᱮᱱᱟᱜᱼᱟ᱾ ᱪᱮᱫᱟᱜ ᱥᱮ ᱱᱩᱠᱩ ᱥᱮᱱᱴᱨᱟᱞ ᱨᱮᱱ ᱯᱟᱨᱴᱤ, ᱥᱮᱱᱴᱨᱟᱞ ᱯᱟᱨᱴᱤ ᱨᱮᱠᱚ ᱪᱟᱞᱟᱣ ᱟᱠᱟᱱᱟ, ᱢᱟᱱᱮ ᱟᱨ ᱥᱮᱱᱴᱨᱟᱞ ᱯᱟᱨᱴᱤ ᱱᱤᱛᱚᱜ ᱢᱟᱱᱮ ᱵᱷᱟᱨᱚᱛ ᱡᱚᱱᱚᱛᱟ ᱯᱟᱨᱴᱤ ᱨᱮᱠᱚ ᱪᱟᱞᱟᱣ ᱟᱠᱟᱱᱟ, ᱵᱤᱡᱮᱯᱤ ᱨᱮᱠᱚ ᱪᱟᱞᱟᱣ ᱟᱠᱟᱱᱟ, ᱟᱨ ᱵᱤᱡᱮᱯᱤ ᱨᱮᱱ ᱥᱚᱨᱠᱟᱨ ᱜᱮ ᱱᱤᱛᱚᱜ ᱥᱚᱨᱠᱟᱨ ᱢᱮᱱᱟᱭᱟ, ᱥᱮᱱᱴᱨᱟᱞ ᱥᱚᱨᱠᱟᱨ᱾ ᱯᱮᱥᱟᱨ ᱮᱢᱟᱭ ᱫᱚᱨᱠᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱮ ᱥᱟᱨᱱᱟ ᱫᱷᱚᱨᱚᱢ ᱟᱞᱮ ᱞᱟᱜᱟᱣ ᱞᱮ, ᱟᱨ ᱵᱟᱝᱠᱷᱟᱱ ᱟᱞᱮ ᱫᱚ ᱟᱢ ᱥᱚᱸᱜᱮ ᱵᱟᱞᱮ ᱥᱚᱸᱜᱮᱜᱼᱟ, ᱟᱞᱮ ᱮᱠᱫᱚᱢ ᱛᱮ ᱟᱨᱦᱚᱸ ᱡᱷᱟᱲᱠᱷᱚᱸᱰ ᱨᱮᱱ ᱡᱷᱟᱲᱠᱷᱚᱸᱰ ᱢᱩᱠᱛᱤ ᱢᱳᱨᱪᱟ ᱨᱮᱞᱮ ᱪᱟᱞᱟᱜ ᱠᱟᱱᱟ, ᱦᱮᱢᱚᱱᱛ ᱥᱚᱨᱮᱱ ᱛᱟᱹᱞᱤᱡ ᱥᱚᱸᱜᱮ ᱞᱮ ᱪᱟᱞᱟᱜ ᱠᱟᱱᱟ, ᱟᱨ ᱵᱟᱝᱠᱷᱟᱱ ᱠᱚᱝᱜᱨᱮᱥ ᱥᱮᱫ ᱞᱮ ᱪᱟᱞᱟᱜ ᱠᱟᱱᱟ, ᱡᱟᱦᱟᱸ ᱥᱮᱫ ᱞᱮ ᱪᱟᱞᱟᱜ ᱠᱟᱱᱟ, ᱢᱮᱱᱠᱷᱟᱱ ᱟᱞᱮ ᱵᱤᱡᱮᱯᱤ ᱨᱮ ᱵᱟᱞᱮ ᱠᱟᱹᱢᱤᱭᱟ᱾ ᱱᱚᱝᱠᱟ ᱪᱮᱫᱟᱜ ᱵᱟᱠᱚ ᱢᱮᱱ ᱫᱟᱲᱮᱭᱟᱜ ᱠᱟᱱᱟ? ᱛᱚ ᱢᱟ, ᱟᱯᱮ ᱴᱷᱮᱱ ᱱᱤᱭᱟᱹ ᱵᱷᱤᱰᱤᱭᱳ ᱫᱟᱨᱟᱭ ᱛᱮ ᱱᱚᱣᱟ ᱠᱚ ᱠᱟᱛᱷᱟᱧ ᱥᱚᱫᱚᱨ ᱠᱮᱜᱼᱟᱹᱧ᱾ ᱟᱨ ᱫᱳᱥᱤᱫᱟᱨ ᱫᱚ ᱱᱩᱠᱩ ᱠᱟᱱ ᱜᱮᱭᱟ ᱠᱚ, ᱟᱨ ᱱᱩᱠᱩ ᱪᱷᱟᱲᱟ ᱟᱵᱚ ᱚᱠᱚᱭ ᱵᱚᱱ ᱫᱳᱥ ᱫᱟᱲᱮᱭᱟᱠᱚᱣᱟ? ᱟᱵᱚᱣᱟᱜ ᱵᱮᱠᱛᱤᱜᱚᱛᱚ ᱠᱟᱛᱷᱟ ᱞᱮᱠᱟᱛᱮ ᱯᱨᱚᱫᱷᱟᱱ ᱢᱚᱱᱛᱨᱤ ᱵᱟᱭ ᱟᱸᱡᱚᱢᱟ ᱟᱨ ᱵᱟᱭ ᱟᱸᱡᱚᱢ ᱟᱠᱟᱫ ᱱᱤᱛ ᱫᱷᱟᱹᱵᱤᱡ ᱨᱮᱦᱚᱸ᱾ ᱱᱚᱝᱠᱟᱱ ᱠᱚ ᱱᱮᱛᱟ ᱡᱩᱫᱤ ᱵᱟᱠᱚ ᱯᱮᱥᱟᱨᱤᱭᱟ ᱟᱨ ᱱᱚᱝᱠᱟᱱ ᱠᱚ ᱱᱮᱛᱟ ᱡᱩᱫᱤ ᱵᱟᱠᱚ ᱢᱮᱱᱟ ᱥᱟᱨᱱᱟ ᱫᱷᱚᱨᱚᱢ ᱞᱟᱜᱟᱣ ᱞᱮᱭᱟ ᱟᱞᱮ, ᱛᱟᱦᱞᱮ ᱛᱚᱛᱚᱠᱷᱚᱱ ᱦᱩᱭ ᱫᱟᱲᱮᱭᱟᱜᱼᱟ ᱟᱵᱚ ᱫᱚ ᱵᱟᱵᱚᱱ ᱧᱟᱢᱟ ᱥᱟᱨᱱᱟ ᱫᱷᱚᱨᱚᱢ ᱠᱚᱞᱚᱢ ᱠᱳᱰ᱾ ᱮᱱᱠᱷᱟᱱ ᱢᱟ ᱱᱤᱱᱟᱹᱜ ᱜᱟᱱ ᱜᱤᱧ ᱢᱮᱱ ᱠᱟᱜ ᱠᱟᱱᱟ ᱱᱚᱣᱟ ᱵᱷᱤᱰᱤᱭᱳ ᱨᱮ᱾ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ, ᱮᱢ ᱞᱟᱭᱤᱵᱷ 2383 ᱨᱮ ᱟᱯᱮ ᱥᱟᱱᱟᱢ ᱦᱚᱲ ᱜᱮ ᱥᱟᱹᱜᱩᱱ ᱟᱛᱟᱝ ᱫᱟᱨᱟᱢ ᱛᱟᱦᱮᱸᱭᱮᱱᱟ᱾ ᱟᱨ ᱵᱤᱫᱟᱹ ᱵᱚᱱ ᱦᱟᱛᱟᱣᱮᱫ ᱠᱟᱱᱟ ᱮᱢ ᱞᱟᱭᱤᱵᱷ 2383 ᱤᱭᱩᱴᱤᱭᱩᱵ ᱪᱮᱱᱮᱞ ᱠᱷᱚᱱ᱾ ᱢᱟ ᱡᱚᱦᱟᱨ᱾